ᱦᱟᱭ ᱯᱷᱨᱮᱱᱰᱥ, ᱤᱧ ᱫᱚ ᱵᱚᱠᱟ ᱠᱤᱥᱠᱩ ᱞᱚᱵᱷ ᱥᱴᱳᱨᱤ ᱨᱤᱱᱤᱡ ᱵᱷᱤᱞᱤᱭᱟᱱ ᱠᱟᱹᱱᱟᱹᱧ᱾ ᱱᱚᱣᱟ ᱠᱚᱢᱮᱰᱤ ᱨᱮ ᱤᱧᱟᱹᱜ ᱥᱤᱱ ᱯᱮ ᱠᱩᱥᱤᱭᱟᱜ ᱠᱷᱟᱱ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱭᱟ ᱮ ᱠᱟᱠᱲᱟ! ᱵᱚᱠᱟ ᱱᱚᱝᱠᱟ ᱛᱮᱜᱮ ᱵᱚᱞᱚ ᱞᱮᱱᱟᱭ ᱥᱳᱱᱟᱞᱤ ᱛᱟᱠᱚ ᱚᱲᱟᱜ ᱟᱨ ᱱᱚᱝᱠᱟ ᱛᱮᱜᱮ ᱨᱩᱣᱟᱹᱲ ᱞᱮᱱᱟᱭ᱾ ᱤᱧᱟᱹᱜ ᱢᱮᱫ ᱛᱮ ᱤᱧᱤᱧ ᱧᱮᱞ ᱞᱮᱫᱮᱭᱟ᱾ ᱤᱧᱤᱧ ᱵᱚᱞᱚᱱ ᱠᱷᱟᱱ ᱵᱟᱝ ᱜᱟᱱᱚᱜ ᱛᱮ? ᱜᱚᱝᱠᱮ, ᱪᱮᱫ ᱠᱟᱛᱷᱟ ᱵᱤᱱ ᱞᱟᱹᱭᱮᱜᱼᱟ? ᱯᱩᱨᱟᱹᱯᱩᱨᱤ ᱜᱟᱱᱚᱜᱼᱟ᱾ ᱢᱮᱱᱠᱷᱟᱱ ᱜᱚᱝᱠᱮ, ᱪᱮᱫ ᱤᱧ ᱞᱟᱹᱭᱟ, ᱵᱚᱠᱟ ᱛᱤᱠᱤᱱ ᱫᱚᱠᱤᱱ ᱫᱩᱞᱟᱹᱲ ᱠᱟᱜᱼᱟ, ᱚᱱᱟᱛᱮ ᱟᱹᱠᱤᱱ ᱫᱚᱠᱤᱱ ᱧᱮᱯᱮᱞᱮᱱᱟ᱾ ᱟᱨ ᱟᱹᱵᱤᱱ ᱫᱚ ᱚᱣᱟᱱ ᱥᱟᱭᱤᱰ ᱞᱚᱵᱷ ᱛᱟᱹᱵᱤᱱ᱾ ᱪᱮᱫ ᱵᱤᱱ ᱪᱤᱠᱟᱹᱭᱟ ᱪᱟᱞᱟᱣ ᱠᱟᱛᱮᱫ ᱥᱳᱱᱟᱞᱤ ᱴᱷᱮᱱ? ᱭᱟ ᱮ ᱠᱟᱠᱲᱟ, ᱨᱮᱯ ᱭᱟ ᱨᱮᱯ, ᱥᱳᱱᱟᱞᱤ ᱛᱮᱦᱮᱧ ᱫᱩᱧ ᱨᱮᱯ ᱭᱟ᱾ ᱜᱚᱝᱠᱮ, ᱱᱚᱣᱟ ᱠᱚ ᱠᱟᱛᱷᱟ ᱟᱸᱡᱚᱢ ᱛᱮᱢᱟ ᱵᱚᱛᱚᱨ ᱜᱤᱧ ᱵᱩᱡᱷᱟᱹᱣᱮᱜᱼᱟ᱾ ᱥᱳᱱᱟᱞᱤ ᱟᱡ ᱵᱟᱵᱟ ᱫᱚᱭ ᱯᱩᱞᱤᱥ ᱠᱟᱱᱟᱭ᱾ ᱡᱩᱫᱤ ᱵᱤᱱ ᱥᱟᱵ ᱦᱚᱪᱚᱜᱼᱟ, ᱥᱟᱱᱟᱢᱟᱜ ᱜᱚᱱᱰᱚᱜᱳᱞ ᱪᱟᱵᱟᱜᱼᱟ᱾ ᱩᱱᱠᱩ ᱦᱟᱭᱫᱨᱟᱵᱟᱫᱽ ᱯᱨᱤᱭᱚᱝᱠᱟ ᱨᱮᱰᱤ ᱨᱤᱱ ᱨᱮᱯᱤᱥᱴ ᱠᱚ ᱮᱱᱠᱟᱣᱩᱱᱴᱟᱨ ᱠᱮᱫ ᱠᱚ ᱞᱮᱠᱟ, ᱟᱹᱵᱤᱱ ᱦᱚᱸᱠᱚ ᱮᱱᱠᱟᱣᱩᱱᱴᱟᱨ ᱜᱚᱫ ᱠᱟᱹᱵᱤᱱᱟ᱾ ᱵᱟᱝ ᱭᱟ ᱠᱟᱠᱲᱟ, ᱵᱟᱝ, ᱚᱱᱟ ᱫᱟᱣ ᱫᱚ ᱵᱟᱹᱧ ᱮᱢᱟ ᱠᱚᱣᱟ᱾ ᱟᱢ ᱫᱚ ᱱᱚᱰᱮ ᱛᱤᱸᱜᱩ ᱦᱟᱛᱟᱲᱚᱜ ᱢᱮ, ᱤᱧ ᱫᱩᱧ ᱪᱟᱞᱟᱜ ᱠᱟᱱᱟ ᱥᱳᱱᱟᱞᱤᱭᱟᱜ ᱨᱩᱢ ᱛᱮ᱾ ᱥᱳᱱᱟᱞᱤ, ᱮ ᱥᱳᱱᱟᱞᱤ᱾ ᱟᱢ ᱱᱚᱰᱮ ᱚᱠᱟᱛᱮᱢ ᱦᱮᱡ ᱟᱠᱟᱱᱟ? ᱚᱠᱟᱛᱤᱧ ᱦᱮᱡ ᱟᱠᱟᱱᱟ ᱵᱟᱢ ᱴᱷᱤᱠᱟᱹ ᱫᱟᱲᱮᱭᱟᱜ ᱠᱟᱱᱟ, ᱦᱮᱸ? ᱵᱤᱨ ᱨᱤᱱᱤᱡ ᱛᱟᱹᱨᱩᱵ ᱡᱚᱠᱷᱚᱱ ᱡᱤᱞ ᱠᱩᱫᱟᱹᱣ ᱠᱩᱫᱟᱹᱣ ᱛᱮᱭ ᱡᱚᱢ ᱠᱚᱣᱟᱭ, ᱚᱱᱠᱟ ᱜᱮ ᱛᱮᱦᱮᱧ ᱟᱢ ᱮᱠᱞᱟ ᱨᱮ ᱠᱩᱫᱟᱹᱣ ᱠᱩᱫᱟᱹᱣ ᱛᱮ ᱠᱷᱤᱞᱰᱩ ᱠᱷᱤᱞᱰᱩ ᱛᱤᱧ ᱨᱮᱯ ᱢᱮᱭᱟ᱾ ᱟᱹᱰᱤ ᱨᱮᱯ ᱚᱰᱚᱠᱚᱜ ᱠᱟᱱ ᱛᱟᱢᱟ ᱵᱟ? ᱦᱚᱞᱟ ᱢᱟᱦᱫᱮᱨ ᱜᱮ ᱦᱟᱭᱫᱨᱟᱵᱟᱫᱽ ᱨᱮᱠᱚ ᱮᱱᱠᱟᱣᱩᱱᱴᱟᱨ ᱠᱮᱫ ᱠᱚᱣᱟ, ᱮᱱᱛᱮ ᱨᱮᱦᱚᱸ ᱵᱚᱛᱚᱨ ᱜᱮ ᱵᱟᱢ ᱵᱩᱡᱷᱟᱹᱣᱮᱫᱼᱟ ᱵᱟ? ᱟᱢ ᱫᱚᱞᱟᱝ ᱮᱢᱟᱢ ᱠᱟᱱᱟ᱾ ᱮ ᱵᱟᱵᱟ, ᱮ ᱵᱟ, ᱱᱟᱸᱰᱮ ᱠᱩᱢᱵᱽᱲᱩᱭ ᱦᱮᱡ ᱟᱠᱟᱱᱟᱭ ᱵᱟ, ᱞᱚᱜᱚᱱ ᱦᱤᱡᱩᱜ ᱢᱮ᱾ ᱠᱩᱢᱵᱽᱲᱩ, ᱠᱩᱢᱵᱽᱲᱩ, ᱠᱩᱢᱵᱽᱲᱩ᱾ ᱟᱢ ᱫᱚᱢ ᱚᱠᱚᱭ ᱠᱟᱱᱟ? ᱟᱨ ᱟᱞᱮ ᱚᱲᱟᱜ ᱨᱮᱫᱚᱢ ᱪᱤᱠᱟᱹᱭᱮᱫᱼᱟ? ᱟᱢ ᱫᱚᱞᱟᱝ ᱮᱢᱟᱢ ᱠᱟᱱᱟ, ᱟᱞᱮ ᱚᱲᱟᱜ ᱨᱮ ᱠᱩᱢᱵᱽᱲᱩᱢ ᱦᱮᱡ ᱟᱠᱟᱱᱟ ᱵᱟ? ᱟᱢ ᱥᱟᱲᱟ ᱫᱚ ᱮᱱᱠᱟᱣᱩᱱᱴᱟᱨ ᱛᱤᱧ ᱜᱚᱡ ᱢᱮᱭᱟ, ᱵᱟᱲᱟᱭᱟᱢ? ᱱᱚᱱᱥᱮᱱᱥ᱾ ᱟᱭᱳ᱾ ᱥᱚᱨᱤ ᱥᱟᱨ, ᱥᱚᱨᱤ, ᱟᱹᱰᱤ ᱢᱟᱨᱟᱝ ᱤᱧ ᱵᱷᱩᱞ ᱠᱟᱜᱼᱟ ᱥᱟᱨ᱾ ᱟᱫᱚ ᱵᱟᱝ ᱦᱩᱭᱩᱜᱼᱟ ᱱᱚᱝᱠᱟᱱ ᱵᱷᱩᱞ ᱫᱚ᱾ ᱟᱨᱦᱚᱸ ᱵᱟ ᱱᱩᱭ ᱦᱚᱲ ᱜᱮ ᱠᱚᱞᱮᱡᱽ ᱪᱟᱞᱟᱜ ᱚᱠᱛᱚ ᱨᱮ ᱦᱚᱨ ᱠᱚᱨᱮ ᱦᱚᱭᱨᱟᱱᱤᱧ ᱠᱟᱱᱟᱭ᱾ ᱮᱭ ᱦᱟᱨᱟᱢᱡᱟᱫᱟ, ᱟᱨᱦᱚᱸ ᱤᱧᱤᱡ ᱦᱚᱯᱚᱱ ᱮᱨᱟ ᱠᱚᱞᱮᱡᱽ ᱪᱟᱞᱟᱜ ᱚᱠᱛᱚ ᱨᱮᱢ ᱦᱚᱭᱨᱟᱱᱮ ᱠᱟᱱᱟ? ᱟᱢ ᱫᱚ ᱤᱠᱟᱹ ᱜᱮ ᱵᱟᱞᱟᱝ ᱮᱢᱟᱢᱟ, ᱱᱚᱱᱥᱮᱱᱥ᱾ ᱟᱭᱳ, ᱤᱠᱟᱹᱧ ᱠᱷᱚᱡᱚᱜ ᱠᱟᱱᱟ, ᱤᱧᱟᱜ ᱵᱷᱩᱞ ᱦᱩᱭ ᱟᱠᱟᱱᱟ᱾ ᱱᱤᱭᱟᱹ ᱫᱷᱟᱣ ᱛᱮᱫ ᱤᱠᱟᱹ ᱠᱟᱹᱧ ᱵᱤᱱ, ᱟᱫᱚ ᱱᱤᱭᱟᱹ ᱯᱚᱨᱮ ᱛᱤᱥ ᱨᱮᱦᱚᱸ ᱵᱟᱹᱧ ᱵᱷᱩᱞᱟ᱾ ᱴᱷᱤᱠ ᱜᱮᱭᱟ, ᱟᱢᱟᱜ ᱠᱟᱛᱷᱟ ᱨᱮ ᱯᱟᱹᱛᱭᱟᱹᱣ ᱠᱟᱛᱮ ᱱᱤᱭᱟᱹ ᱫᱷᱟᱣ ᱟᱢᱤᱧ ᱟᱲᱟᱜᱮᱫ ᱢᱮᱭᱟ᱾ ᱱᱤᱭᱟᱹ ᱫᱷᱟᱣ ᱛᱮᱫ ᱤᱠᱟᱹᱧ ᱮᱢᱟᱢ ᱠᱟᱱᱟ᱾ ᱫᱩ ᱞᱚᱜᱚᱱ ᱤᱧᱟᱜ ᱢᱮᱫ ᱢᱟᱲᱟᱝ ᱠᱷᱚᱡ ᱥᱟᱦᱟ ᱡᱚᱝᱟᱜ ᱢᱮ, ᱟᱨ ᱵᱟᱝᱠᱷᱟᱱ ᱱᱚᱸᱰᱮ ᱜᱮᱞᱟᱝ ᱮᱱᱠᱟᱣᱩᱱᱴᱟᱨ ᱜᱚᱫ ᱠᱟᱢᱟ᱾ ᱦᱳᱭ ᱥᱟᱨ, ᱤᱧ ᱪᱟᱞᱟᱜ ᱠᱟᱱᱟ᱾ ᱮᱭ ᱠᱚᱲᱟ, ᱱᱩᱱᱟᱹᱜ ᱧᱤᱫᱟᱹ ᱱᱚᱸᱰᱮᱢ ᱪᱤᱠᱟᱹᱭᱮᱫᱼᱟ? ᱥᱟᱨ, ᱥᱟᱨ, ᱥᱮᱛᱟᱭ ᱟᱫ ᱟᱠᱟᱱ ᱛᱤᱧᱟ, ᱩᱱᱤᱜᱤᱧ ᱯᱟᱱᱛᱮ ᱵᱟᱲᱟᱭ ᱠᱟᱱᱟ᱾ ᱥᱮᱛᱟᱭ ᱟᱫ ᱟᱠᱟᱱ ᱛᱟᱢᱟᱭ? ᱥᱮ ᱠᱩᱢᱵᱽᱲᱩᱢ ᱦᱮᱡ ᱟᱠᱟᱱᱟ? ᱵᱟᱝᱟ ᱥᱟᱨ, ᱠᱩᱢᱵᱽᱲᱩ ᱫᱚ ᱵᱟᱹᱧ ᱦᱮᱡ ᱟᱠᱟᱱᱟ, ᱥᱮᱛᱟ ᱜᱮᱭ ᱟᱫ ᱟᱠᱟᱱ ᱛᱤᱧᱟᱭ᱾ ᱟᱞᱮ ᱵᱚᱝᱥᱚ ᱨᱮ ᱛᱮᱦᱮᱧ ᱫᱷᱟᱹᱵᱤᱡ ᱚᱠᱚᱭ ᱦᱚᱸ ᱵᱟᱠᱚ ᱠᱩᱢᱵᱽᱲᱩᱣᱟ, ᱚᱱᱟᱛᱮ ᱤᱧ ᱫᱚ ᱠᱷᱟᱹᱞᱤ ᱥᱮᱛᱟ ᱠᱷᱟᱹᱛᱤᱨ ᱜᱤᱧ ᱦᱮᱡ ᱟᱠᱟᱱᱟ, ᱵᱟᱠᱷᱟᱡ ᱱᱩᱱᱟᱹᱜ ᱧᱤᱫᱟᱹ ᱫᱚ ᱱᱚᱛᱮ ᱫᱚ ᱚᱠᱚᱭ ᱦᱤᱡᱩᱜᱼᱟᱭ? ᱟᱢᱟᱜ ᱠᱟᱛᱷᱟ ᱨᱮ ᱰᱟᱣᱩᱴ ᱰᱟᱣᱩᱴ ᱜᱤᱧ ᱵᱩᱡᱷᱟᱹᱣᱮᱫᱼᱟ, ᱟᱢ ᱥᱟᱹᱨᱤᱢ ᱞᱟᱹᱭᱮᱫᱼᱟ ᱛᱚ? ᱟᱞᱚᱵᱤᱱ ᱰᱟᱣᱩᱴᱚᱜᱼᱟ ᱥᱟᱨ, ᱯᱩᱨᱟᱹᱯᱩᱨᱤ ᱥᱟᱹᱨᱤᱧ ᱞᱟᱹᱭᱮᱫᱼᱟ᱾ ᱚᱠᱟᱭᱮᱱᱟᱭ ᱤᱧᱤᱡ ᱥᱮᱛᱟ? ᱥᱮᱛᱟ, ᱮ ᱥᱮᱛᱟ, ᱮᱭᱟᱢ ᱚᱠᱟᱭᱮᱱᱟ? ᱠᱩᱛᱩ, ᱠᱩᱛᱩ, ᱠᱩᱛᱩ᱾ ᱟᱨᱮ, ᱱᱩᱭ ᱟᱨ ᱢᱤᱫᱴᱟᱝ ᱦᱚᱲ ᱫᱚ ᱚᱠᱚᱭ? ᱥᱟᱲᱟ, ᱱᱩᱠᱤᱱ ᱫᱚᱠᱤᱱ ᱠᱩᱢᱵᱽᱲᱩ ᱠᱟᱱᱟ᱾ ᱦᱟᱯᱮ, ᱱᱩᱠᱤᱱ ᱫᱩᱧ ᱮᱢᱟ ᱠᱤᱱ ᱠᱟᱱᱟ᱾ ᱜᱚᱝᱠᱮ, ᱜᱚᱝᱠᱮ, ᱞᱚᱜᱚᱱ ᱫᱟᱹᱲ ᱵᱤᱱ, ᱱᱚᱸᱰᱮ ᱠᱷᱚᱱ ᱫᱚᱞᱟᱝ ᱫᱟᱹᱲ ᱡᱚᱝᱟᱜᱼᱟ᱾ ᱩᱱᱤ ᱫᱚᱨᱣᱟᱱ ᱴᱷᱮᱡ ᱡᱩᱫᱤ ᱞᱟᱝ ᱥᱟᱵ ᱦᱚᱪᱚᱜᱼᱟ, ᱛᱚᱵᱮ ᱟᱞᱟᱝ ᱫᱚ ᱥᱤᱫᱷᱟᱹ ᱡᱮᱞ ᱠᱚ ᱤᱫᱤ ᱞᱟᱝᱟ᱾ ᱮᱲᱮ ᱠᱟᱛᱷᱟ ᱞᱟᱹᱭ ᱠᱟᱛᱮ ᱤᱧ ᱵᱷᱩᱞᱟᱹᱣ ᱞᱮᱫᱮᱭᱟ᱾ ᱪᱚᱞᱚ ᱛᱚᱵᱮ ᱞᱟᱝ ᱫᱟᱹᱲ ᱞᱮᱜᱮ᱾ ᱥᱟᱲᱟ ᱠᱩᱢᱵᱽᱲᱩ, ᱛᱮᱦᱮᱧ ᱜᱮᱥᱮᱫ ᱵᱤᱱ ᱫᱟᱹᱲ ᱯᱩᱪᱩᱡ ᱮᱱᱟ᱾ ᱟᱨ ᱢᱤᱫ ᱫᱤᱱ ᱦᱮᱡ ᱛᱮᱫ ᱦᱤᱡᱩᱜ ᱵᱤᱱ, ᱟᱨ ᱡᱩᱫᱤᱧ ᱥᱟᱵ ᱧᱟᱢ ᱠᱟᱜ ᱵᱤᱱᱟ, ᱠᱷᱩᱱᱴᱤ ᱨᱮ ᱛᱚᱞ ᱟᱛᱮᱫ ᱟᱹᱵᱤᱱ ᱫᱩᱧ ᱫᱟᱞ ᱵᱤᱱᱟ᱾